ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱥᱮᱛᱟᱜ ᱨᱮ ᱥᱮ ᱢᱤᱫᱴᱮᱱ ᱠᱟᱱᱰᱚ ᱦᱩᱭ ᱠᱟᱱᱟ᱾ ᱢᱟᱱᱮ ᱵᱟᱵᱟ ᱟᱡ ᱵᱩᱰᱤ ᱪᱟᱞᱟᱣ ᱱᱟᱭ ᱵᱟᱯᱞᱟ ᱚᱲᱟᱜ, ᱟᱨ ᱵᱟᱵᱟ ᱟᱡ ᱵᱟᱵᱟᱭ ᱪᱟᱞᱟᱣ ᱠᱟᱱᱟ ᱠᱟᱹᱴᱤᱡ ᱥᱤᱢᱮᱱᱴ ᱞᱟᱜᱟᱜ ᱠᱟᱱ ᱛᱟᱞᱮ, ᱥᱤᱢᱮᱱᱴ ᱟᱹᱜᱩ᱾ ᱟᱨ ᱥᱚᱱᱟ ᱟᱨ ᱤᱧ ᱢᱮᱱᱟᱜ ᱞᱤᱧᱟ, ᱦᱟᱹᱱᱤ ᱥᱩᱱᱩᱭᱮ ᱡᱚᱫᱚᱜ ᱠᱟᱱᱟ, ᱜᱟᱢᱪᱷᱟ ᱪᱮᱫ ᱞᱮᱠᱟ ᱠᱟᱱ᱾ ᱟᱨ ᱮᱠᱞᱟ ᱜᱮ ᱢᱮᱱᱟᱜ ᱞᱤᱧᱟ ᱟᱹᱞᱤᱧ ᱚᱲᱟᱜ ᱨᱮ᱾ ᱟᱨ ᱱᱤᱭᱟᱹ ᱴᱟᱭᱤᱢ ᱨᱮ ᱥᱮ ᱢᱤᱫᱴᱮᱱ ᱢᱮᱨᱚᱢᱮ ᱦᱚᱯᱚᱱᱮᱱ ᱛᱟᱞᱮᱭᱟ᱾ ᱢᱟᱱᱮ ᱯᱨᱚᱛᱤᱵᱟᱨ ᱮᱠᱞᱟ ᱚᱲᱟᱜ ᱨᱮ ᱪᱷᱟᱲᱟ ᱵᱟᱠᱚ ᱦᱚᱯᱚᱱᱚᱜ ᱛᱟᱞᱮ ᱟᱞᱮ ᱫᱚ ᱢᱮᱨᱚᱢ᱾ ᱦᱟᱱᱟ ᱫᱷᱟᱣ ᱡᱚᱠᱷᱚᱱ ᱢᱟᱨᱟᱝ ᱤᱡ ᱩᱱᱤ ᱮᱸᱜᱟ ᱛᱟᱦᱮᱸ ᱠᱟᱱ ᱛᱟᱞᱮ, ᱢᱟᱱᱮ ᱢᱮᱨᱚᱢ ᱮᱸᱜᱟ, ᱩᱱᱤ ᱫᱚ ᱥᱚᱨᱦᱟᱭ ᱥᱚᱢᱚᱭ ᱚᱠᱚᱭ ᱦᱚᱸ ᱵᱟᱹᱱᱩᱜ ᱠᱤᱱᱟ, ᱵᱟᱵᱟ ᱟᱡ ᱵᱩᱰᱤ ᱛᱟᱹᱠᱤᱱ, ᱩᱱ ᱥᱚᱢᱚᱭᱮ ᱦᱚᱯᱚᱱ ᱮᱱᱟ᱾ ᱟᱨ ᱱᱤᱭᱟᱹ ᱫᱷᱟᱣ ᱟᱹᱞᱤᱧ ᱢᱚᱛᱚ ᱢᱮᱱᱟᱜ ᱞᱤᱧᱟ ᱟᱨ ᱱᱤᱛᱚᱜ ᱮ ᱦᱚᱯᱚᱱ ᱮᱱᱟ᱾ ᱢᱟᱱᱮ ᱟᱞᱮ ᱨᱮᱱ ᱫᱚ ᱮᱠᱞᱟ ᱚᱲᱟᱜ ᱨᱮᱜᱮ ᱡᱟᱹᱱᱤᱡ᱾ ᱦᱚᱞᱟ ᱠᱷᱚᱱ ᱜᱮ ᱨᱟᱜ ᱫᱟᱭ, ᱵᱩᱡᱽ ᱫᱚᱞᱮ ᱵᱩᱡᱮ ᱠᱟᱱᱟ ᱦᱚᱯᱚᱱᱚᱜ ᱞᱟᱹᱜᱤᱫ, ᱤᱱᱟᱹ ᱦᱚᱛᱮᱡ ᱛᱮᱜᱮ ᱨᱟᱜ ᱫᱟᱭ᱾ ᱟᱹᱞᱤᱧ ᱦᱚᱨᱦᱚ ᱠᱟᱫᱮᱭᱟ ᱱᱤᱛᱚᱜ ᱢᱮᱨᱚᱢ᱾ ᱩᱱᱤ ᱫᱚ ᱦᱚᱯᱚᱱ ᱦᱚᱯᱚᱱᱮ ᱦᱚᱯᱚᱱ ᱟᱠᱟᱱᱟ᱾ ᱞᱟᱦᱟ ᱵᱟᱨ ᱨᱮ ᱫᱚ ᱟᱹᱰᱤ ᱢᱟᱨᱟᱝ ᱮ ᱦᱚᱯᱚᱱ ᱞᱮᱱᱟ, ᱢᱟᱱᱮ ᱟᱡ ᱢᱟ ᱢᱟᱨᱟᱝ ᱩᱛᱟᱹᱨᱮ ᱛᱟᱦᱮᱸ ᱠᱟᱱᱟ ᱥᱮ, ᱱᱩᱭ ᱫᱚ ᱪᱷᱳᱴᱳ ᱜᱮᱭᱟ ᱟᱡ ᱢᱟ ᱦᱚᱸ, ᱢᱟᱱᱮ ᱥᱟᱭᱤᱡᱽ ᱛᱮ᱾ ᱮᱠᱷᱚᱱ ᱟᱢ ᱢᱮᱨᱚᱢ ᱦᱚᱯᱚᱱ ᱠᱟᱱ ᱛᱟᱞᱮᱭᱟ, ᱦᱤᱡᱩᱜ ᱢᱮ, ᱧᱮᱞ ᱤᱫᱤᱭᱮ ᱢᱮ᱾ ᱢᱮᱢᱮᱫ ᱦᱚᱯᱚᱱ ᱟᱠᱟᱱ ᱛᱟᱞᱮᱭᱟ᱾ ᱟᱞᱮ ᱚᱲᱟᱜ ᱨᱮᱫᱚ ᱥᱩᱫᱷᱩ ᱠᱚᱲᱟ ᱜᱤᱫᱽᱨᱟᱹ ᱜᱮᱠᱚ ᱦᱚᱯᱚᱱᱟ, ᱠᱩᱲᱤ ᱜᱤᱫᱽᱨᱟᱹ ᱫᱚ ᱵᱟᱝ᱾ ᱤᱧ ᱛᱤᱱ ᱵᱟᱨᱤᱧ ᱦᱮᱡ ᱟᱠᱟᱱᱟ, ᱩᱱ ᱵᱟᱨ ᱜᱮ ᱯᱮᱭᱟ ᱠᱚ ᱦᱚᱯᱚᱱ ᱞᱮᱱᱟ ᱤᱧ ᱦᱮᱡ ᱠᱟᱛᱮ᱾ ᱯᱮᱭᱟ ᱜᱮ, ᱯᱮᱭᱟ ᱜᱮ᱾ ᱢᱟᱱᱮ ᱯᱮᱭᱟ ᱢᱮᱨᱚᱢ ᱮᱸᱜᱟ ᱠᱚ ᱛᱟᱦᱮᱸ ᱠᱟᱱ ᱛᱟᱞᱮᱭᱟ᱾ ᱢᱤᱫᱴᱮᱡ ᱫᱚ ᱥᱮᱛᱟ ᱠᱚ ᱡᱚᱢ ᱟᱠᱟᱫᱮ ᱛᱟᱞᱮᱭᱟ᱾ ᱩᱱᱤ ᱴᱤᱡ ᱢᱮᱨᱚᱢ ᱮᱸᱜᱟ ᱫᱚ ᱫᱚᱢᱮ ᱵᱷᱟᱜᱮ ᱛᱟᱦᱮᱸ ᱠᱟᱱᱟ, ᱢᱟᱱᱮ ᱡᱟᱦᱟᱸ ᱨᱮᱜᱮᱢ ᱟᱹᱛᱤᱧᱟ ᱚᱸᱰᱮ ᱜᱮ ᱟᱹᱛᱤᱧᱟ᱾ ᱱᱩᱠᱤᱱ ᱫᱚ ᱥᱩᱫᱷᱩ ᱠᱤᱱ ᱫᱟᱹᱲ ᱵᱟᱲᱟᱭᱟ, ᱟᱨ ᱩᱱᱤ ᱵᱩᱲᱦᱤ ᱮᱸᱜᱟ ᱫᱚ ᱥᱩᱫᱷᱩᱭ ᱫᱟᱹᱲ ᱵᱟᱲᱟᱭᱟ ᱦᱟᱱᱛᱮ ᱱᱟᱛᱮ᱾ ᱦᱟᱯᱮ ᱛᱤᱸᱜᱩ ᱫᱚ ᱟᱹᱣᱨᱤ ᱛᱤᱸᱜᱩᱱᱟᱭ, ᱥᱩᱫᱷᱩ ᱜᱮ ᱢᱟᱱᱮ ᱡᱚᱜ ᱥᱟᱯᱷᱟ ᱟᱠᱟᱫᱮᱭᱟᱭ᱾ ᱪᱮᱫᱟᱜ ᱮᱢ ᱜᱤᱰᱤᱭᱮᱫᱟ? ᱟᱨ ᱡᱚᱠᱷᱚᱱᱤᱧ ᱡᱚᱜ ᱥᱟᱯᱷᱟᱭ ᱠᱟᱱᱟ ᱥᱮ, ᱥᱚᱱᱟᱭ ᱨᱟᱜ ᱫᱟ, ᱨᱟᱹᱜᱤᱜ ᱠᱟᱱᱟᱭ᱾ ᱱᱩᱜᱼᱩᱭ ᱱᱚᱰᱮ ᱦᱚᱯᱚᱱ ᱦᱚᱯᱚᱱᱤᱡ ᱢᱮᱢᱮᱫ ᱦᱚᱯᱚᱱ ᱠᱟᱱ ᱛᱟᱞᱮᱭᱟ᱾ ᱟᱨ ᱱᱩᱭ ᱫᱚ ᱟᱡ ᱢᱟ, ᱱᱩᱭ ᱫᱚ ᱟᱨ ᱪᱮᱫ ᱤᱧ ᱞᱟᱹᱭᱟ, ᱡᱚᱠᱷᱚᱱ ᱩᱱᱤ ᱵᱟᱭ ᱛᱤᱸᱜᱩ ᱫᱟᱲᱮᱭᱟᱜ ᱠᱟᱱᱟ, ᱦᱟᱯᱮ ᱟᱹᱣᱨᱤ ᱛᱤᱸᱜᱩᱱᱟᱭ, ᱛᱤᱸᱜᱩᱭ ᱪᱮᱥᱴᱟᱭᱮᱫᱟ᱾ ᱛᱤᱸᱜᱩᱭᱮᱱᱟᱭ, ᱦᱟᱯᱮ ᱵᱟᱭ ᱛᱤᱸᱜᱩ ᱫᱟᱲᱮᱭᱟᱜ ᱠᱟᱱᱟ᱾ ᱛᱤᱸᱜᱩᱱ ᱢᱮ ᱢᱮᱢᱮᱫ ᱦᱚᱯᱚᱱ᱾ ᱦᱟᱹᱱᱤ ᱢᱮᱨᱚᱢᱮ ᱛᱤᱸᱜᱩ ᱠᱟᱱᱟ, ᱛᱤᱸᱜᱩ ᱠᱟᱛᱮ ᱟᱨᱦᱚᱸᱭ ᱫᱩᱲᱩᱵ ᱮᱱᱟ᱾ ᱧᱮᱞ ᱫᱟᱯᱮ ᱛᱤᱱᱟᱹᱜ ᱡᱳᱨᱮ ᱥᱤᱛᱩᱝ ᱠᱟᱫᱟ, ᱵᱟᱵᱟᱨᱮ᱾ ᱫᱚᱢᱮ ᱥᱤᱛᱩᱝ ᱠᱟᱫᱟ, ᱟᱹᱲᱤᱥ ᱜᱮ᱾ ᱱᱤᱛᱚᱜ ᱱᱚᱰᱮ ᱞᱮᱵᱮᱫ ᱦᱚᱸ ᱤᱭᱟᱹᱜ ᱠᱟᱱᱟ ᱟᱨᱠᱤ, ᱡᱟᱸᱜᱟᱭ ᱞᱟᱝ, ᱫᱚᱢᱮ ᱥᱤᱛᱩᱝ ᱠᱟᱱᱟ᱾ ᱚᱱᱟ ᱠᱚᱜᱮ ᱡᱟᱢᱟ ᱠᱚ ᱢᱮᱱᱟᱜ ᱛᱤᱧᱟᱹ, ᱚᱱᱟ ᱠᱚᱜᱮᱧ ᱦᱟᱹᱨ ᱤᱫᱤ ᱞᱟᱹᱜᱤᱫ᱾ ᱟᱹᱲᱤᱥ ᱜᱮ ᱵᱩᱡᱷᱟᱹᱜ ᱠᱟᱱᱟ, ᱡᱚᱛᱚ ᱞᱮ ᱜᱤᱛᱤᱡ ᱟᱠᱟᱱᱟ, ᱵᱷᱟᱜᱮ ᱜᱮ ᱵᱟᱭ ᱵᱩᱡᱷᱟᱹᱜ ᱠᱟᱱᱟ ᱩᱱᱟᱹᱜ ᱥᱤᱛᱩᱝ᱾ ᱢᱟᱱᱮ ᱦᱚᱞᱟ ᱢᱟᱫᱷᱮᱨ, ᱚᱱᱠᱟ ᱢᱟᱫᱷᱮᱨ ᱠᱷᱚᱱ ᱚᱱᱠᱟ ᱥᱤᱛᱩᱝ ᱵᱩᱡᱷᱟᱹᱜ ᱠᱟᱱᱟ᱾ ᱪᱚᱞᱚ, ᱱᱚᱣᱟ ᱠᱚᱜᱮᱧ ᱦᱟᱹᱨ ᱞᱮᱫ ᱜᱮ ᱟᱨ ᱢᱮᱨᱚᱢᱤᱧ ᱧᱮᱞᱮᱭᱟ ᱪᱤᱠᱟᱹᱭᱮᱫᱟᱭ᱾ ᱱᱚᱣᱟ ᱡᱟᱢᱟ ᱠᱚ ᱦᱟᱹᱨ ᱦᱩᱭᱮᱱ ᱛᱤᱧᱟᱹ, ᱚᱲᱟᱜ ᱤᱧ ᱦᱮᱡ ᱟᱠᱟᱱᱟ᱾ ᱮᱛᱚ ᱩᱫᱽᱜᱟᱹᱨ ᱵᱩᱡᱷᱟᱹᱜ ᱠᱟᱱᱟ, ᱟᱹᱲᱤᱥ ᱜᱮ ᱵᱩᱡᱷᱟᱹᱜ ᱠᱟᱱᱟ᱾ ᱪᱮᱫ ᱥᱤᱛᱩᱝ ᱮ ᱛᱩᱫ ᱟᱠᱟᱫᱟ, ᱫᱚᱢᱮ ᱟᱹᱲᱤᱥ ᱜᱮ ᱵᱩᱡᱷᱟᱹᱜ ᱠᱟᱱᱟ᱾ ᱧᱮᱞ, ᱱᱚᱰᱮ ᱫᱚᱢᱮ ᱱᱚᱝᱨᱟ ᱟᱠᱟᱱ ᱛᱟᱞᱮᱭᱟ, ᱦᱟᱱᱟ ᱱᱚᱣᱟ ᱠᱚᱞᱮ ᱫᱚᱦᱚ ᱟᱠᱟᱫᱟ ᱮᱠᱫᱚᱢ᱾ ᱪᱤᱠᱟᱹᱧ ᱠᱚᱭᱚᱜ ᱠᱟᱫᱟ? ᱚᱠᱟᱭᱮᱱᱟᱢ ᱵᱟᱪᱪᱟ? ᱚᱠᱟᱭᱮᱱ ᱛᱟᱢᱟ ᱵᱟᱪᱪᱟ? ᱦᱟᱹᱱᱤ ᱦᱟᱸᱰᱮ᱾ ᱵᱩᱡᱽ ᱜᱮ ᱵᱟᱹᱠᱤᱱ ᱵᱩᱡᱷᱟᱹᱣ ᱠᱟᱱᱟ᱾ ᱢᱟᱱᱮ ᱟᱹᱛᱤᱧ ᱵᱟᱞᱮ ᱤᱫᱤ ᱟᱠᱟᱫ ᱠᱚᱣᱟ ᱥᱮ ᱛᱮᱦᱮᱧ ᱫᱚ, ᱮᱠᱫᱚᱢ ᱠᱚ ᱴᱷᱩᱲᱜᱩ ᱪᱟᱵᱟᱭᱮᱫᱟ᱾ ᱢᱤᱫ ᱫᱷᱟᱣ ᱤᱧ ᱯᱟᱞᱴᱟᱣ ᱦᱚᱴᱚᱣᱟᱜ ᱠᱤᱱᱟ ᱱᱚᱣᱟ ᱠᱚ᱾ ᱵᱟᱵᱟᱭ ᱵᱩᱰᱤ ᱫᱚ ᱵᱟᱯᱞᱟ ᱚᱲᱟᱜ ᱪᱟᱞᱟᱣ ᱠᱟᱱᱟ ᱥᱮ, ᱵᱟᱠᱷᱟᱱ ᱩᱱᱤᱜᱮ ᱜᱩᱯᱤ ᱤᱫᱤ ᱠᱮᱠᱚᱣᱟᱭ᱾ ᱟᱨᱮ ᱞᱟᱹᱭ ᱠᱟᱜ ᱞᱤᱧᱟᱹ ᱥᱮᱛᱟᱜ ᱵᱮᱲᱟ ᱤᱫᱤ, ᱢᱟᱱᱮ ᱫᱚᱢᱮ ᱥᱤᱛᱩᱝ ᱠᱟᱱᱟ ᱥᱮ, ᱥᱤᱧ ᱵᱮᱲᱟ ᱫᱚ ᱱᱩᱠᱩ ᱟᱜ ᱦᱚᱸ ᱵᱟᱠᱚ ᱡᱚᱢᱟ ᱢᱮᱨᱚᱢ᱾ ᱪᱮᱫ ᱞᱮᱠᱟ ᱠᱚ ᱠᱚᱭᱚᱜ ᱵᱟᱲᱟᱭᱮᱫᱟ᱾ ᱠᱚ ᱫᱟᱜ ᱛᱮᱠᱚ ᱮᱢᱟᱜ ᱠᱚᱣᱟ, ᱪᱮᱫ ᱞᱮᱠᱟᱧ ᱩᱫᱽᱜᱟᱹᱨ ᱟᱠᱟᱱᱟ, ᱟᱹᱲᱤᱥ ᱜᱮ ᱮᱠᱫᱚᱢ ᱵᱩᱡᱷᱟᱹᱜ ᱠᱟᱱᱟ᱾ ᱢᱟᱱᱮ ᱚᱱᱟ ᱫᱷᱟᱨᱮ ᱫᱚ ᱥᱮ ᱯᱩᱨᱟᱹ ᱥᱤᱛᱩᱝ ᱜᱮ ᱯᱟᱲᱟᱜ ᱠᱟᱱᱟ, ᱦᱟᱱᱛᱮ ᱟᱨᱠᱤ ᱢᱮᱨᱚᱢ ᱜᱚᱲᱟ ᱫᱷᱟᱨᱮ᱾ ᱮᱛᱚ ᱡᱷᱟᱸᱡᱽ ᱵᱩᱡᱷᱟᱹᱜ ᱠᱟᱱᱟ, ᱮᱱᱟᱱ ᱦᱚᱸ ᱚᱱᱠᱟ, ᱱᱤᱛᱚᱜ ᱦᱚᱸ ᱚᱱᱠᱟ᱾ ᱵᱟ, ᱮᱛᱚ ᱡᱷᱟᱸᱡᱽ, ᱮᱛᱚ ᱩᱫᱽᱜᱟᱹᱨ, ᱯᱟᱝᱠᱷᱟᱧ ᱪᱟᱞᱟᱣ ᱞᱮᱱ ᱜᱮ, ᱵᱟᱠᱷᱟᱱ ᱥᱟᱱᱛᱤ ᱵᱟᱹᱧ ᱵᱩᱡᱽ ᱮᱫᱟ᱾ ᱫᱚᱢᱮ ᱩᱫᱽᱜᱟᱹᱨ ᱠᱟᱹᱱᱟᱹᱧ᱾ ᱢᱮᱨᱚᱢ ᱴᱷᱤᱠ ᱴᱷᱟᱠ ᱛᱚᱣᱟ ᱵᱟᱭ ᱧᱟᱢ ᱮᱫᱟ, ᱢᱟᱱᱮ ᱵᱟᱭ ᱵᱩᱡᱽ ᱫᱟᱲᱮᱭᱟᱜ ᱠᱟᱱᱟ᱾ ᱟᱨ ᱢᱟᱡᱷᱮ ᱢᱚᱫᱽᱫᱷᱮ ᱛᱚᱣᱟᱧ ᱡᱚᱢ ᱦᱚᱪᱚᱭᱮ ᱠᱟᱱᱟ᱾ ᱟᱨ ᱢᱮᱨᱚᱢ ᱫᱟᱜ ᱛᱮᱫ ᱠᱚᱧ ᱮᱢᱟᱜ ᱠᱚᱣᱟ᱾ ᱛᱮᱦᱮᱧ ᱢᱮᱨᱚᱢ ᱦᱮᱡ ᱜᱤᱧ ᱧᱩᱨᱦᱩ ᱟᱠᱟᱱᱟ ᱥᱟᱨᱟᱫᱤᱱ ᱮᱱᱟᱱ ᱠᱷᱚᱱ᱾ ᱛᱚ ᱯᱟᱝᱠᱷᱟ ᱨᱤᱧ ᱪᱟᱞᱟᱣ ᱞᱮᱱ ᱜᱮ, ᱟᱹᱲᱤᱥ ᱜᱮ ᱩᱫᱽᱜᱟᱹᱨ ᱠᱟᱫᱟ, ᱵᱮᱥ ᱜᱤᱧ ᱵᱩᱡᱷᱟᱹᱣ ᱮᱫᱟ᱾ ᱜᱟᱹᱰᱤ, ᱮᱭ! ᱢᱮᱢᱮ, ᱤᱧ ᱦᱮᱢ ᱠᱟᱭ, ᱤᱧ ᱜᱤᱧ ᱦᱮᱢ ᱠᱟᱭ, ᱤᱧ ᱜᱤᱧ ᱦᱮᱢ ᱠᱟᱭ, ᱤᱧ ᱦᱮᱢ ᱠᱟᱭ᱾ ᱚᱱᱠᱟ ᱟᱫᱚᱞ ᱢᱮ, ᱱᱚᱝᱠᱟ ᱟᱫᱚᱞ, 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 ᱟᱫᱚᱞ᱾ ᱧᱮᱞ ᱫᱟᱢ? ᱟᱫᱚᱞ, ᱟᱫᱚᱞ᱾ ᱪᱤᱠᱟᱹ ᱨᱟᱹᱜᱤ ᱨᱟᱹᱜᱤ ᱠᱚᱭᱚᱜ ᱟᱭ ᱠᱟᱱᱟ᱾ ᱟᱞᱚ ᱪᱷᱮᱫᱟᱞᱮᱭᱟ᱾ ᱥᱩᱫᱷᱩ ᱫᱟᱞ ᱞᱟᱹᱜᱤᱫᱚᱜ ᱠᱟᱱᱟ᱾ ᱟᱢ ᱫᱚ ᱪᱤᱠᱟᱹᱭᱮᱫ ᱢᱮᱭᱟ? ᱩᱱᱤ ᱠᱤ ᱟᱢ ᱴᱷᱮᱱᱮ ᱦᱤᱡᱩᱜ ᱠᱟᱱᱟ? ᱩᱱᱤ ᱠᱤ ᱟᱢ ᱴᱷᱮᱱᱮ ᱦᱤᱡᱩᱜ ᱠᱟᱱᱟ? ᱪᱷᱤᱱᱟᱹᱝ ᱜᱤᱫᱽᱨᱟᱹ ᱫᱚ᱾ ᱵᱚᱦᱚᱜ ᱴᱷᱚᱠᱟᱣᱮᱱ ᱛᱟᱢᱟ᱾ ᱫᱮᱞᱟ ᱵᱚᱱᱫᱚᱭ ᱢᱮ᱾ ᱟᱨ ᱱᱤᱛᱚᱜ ᱫᱚ ᱛᱟᱨᱟᱥᱤᱧ ᱟᱠᱟᱱᱟ᱾ ᱫᱟᱠᱟ ᱞᱮ ᱪᱚᱸᱫᱟ ᱟᱠᱟᱫᱟ, ᱚᱱᱛᱮ ᱨᱮ ᱫᱟᱠᱟᱧ ᱪᱚᱸᱫᱟ ᱟᱠᱟᱫᱟ ᱤᱧ ᱫᱚ, ᱟᱨ ᱱᱚᱛᱮ ᱨᱮ ᱟᱲᱟᱜ ᱤᱧ ᱥᱟᱞᱟᱭᱮᱫᱟ᱾ ᱠᱟᱨᱚᱱ ᱫᱚ ᱦᱩᱭᱩᱜ ᱠᱟᱱᱟ, ᱢᱟᱱᱮ, ᱟᱹᱞᱩ ᱵᱟᱝ ᱩᱛᱩ ᱥᱟᱱᱟᱧ ᱠᱟᱱᱟ ᱱᱤᱛᱚᱜ ᱫᱚ᱾ ᱫᱟᱹᱞ ᱨᱟᱥᱮᱭᱮᱫᱟᱹᱧ ᱟᱨ ᱟᱲᱟᱜ ᱤᱧ ᱵᱷᱟᱹᱡᱤᱭᱮᱫᱟ᱾ ᱟᱨ ᱯᱮᱸᱭᱟᱡᱽ ᱤᱧ ᱨᱟᱯᱟᱜᱟ, ᱨᱤᱫ ᱠᱟᱛᱮ ᱡᱚᱢ ᱦᱩᱭᱩᱜᱼᱟ, ᱟᱹᱰᱤ ᱥᱩᱱᱫᱚᱨ ᱵᱩᱡᱷᱟᱹᱜᱼᱟ᱾ ᱡᱟᱦᱟᱸᱭ ᱠᱚ ᱵᱟᱯᱮ ᱡᱚᱢ ᱠᱟᱫᱟ, ᱡᱚᱢ ᱠᱟᱛᱮ ᱧᱮᱞ ᱯᱮ, ᱯᱮᱸᱭᱟᱡᱽ ᱨᱟᱯᱟᱜ ᱠᱟᱛᱮ ᱨᱤᱫ, ᱢᱟᱹᱨᱤᱪ, ᱵᱩᱞᱩᱝ, ᱥᱩᱱᱩᱢ ᱟᱛᱮ ᱟᱹᱰᱤ ᱪᱮᱦᱨᱟ ᱵᱩᱡᱷᱟᱹᱜᱼᱟ᱾ ᱟᱨ ᱱᱚᱜᱼᱚᱭ ᱱᱚᱛᱮ ᱨᱮᱫᱚ ᱤᱧ ᱥᱟᱞᱟᱭ ᱞᱟᱜᱟᱣ ᱠᱟᱱᱟ, ᱵᱟᱵᱟ ᱚᱱᱟ ᱠᱚᱨᱮ ᱠᱚᱭᱚᱜ ᱵᱟᱲᱟᱭᱮᱫᱟ, ᱫᱚᱢᱮ ᱠᱷᱮᱞᱮᱫ ᱛᱟᱦᱮᱸᱫ, ᱫᱚᱢᱮ ᱩᱫᱽᱜᱟᱹᱨ ᱠᱟᱱᱟ, ᱟᱹᱲᱤᱥ ᱜᱮ ᱡᱷᱟᱸᱡᱽ ᱵᱩᱡᱷᱟᱹᱜ ᱠᱟᱱᱟ, ᱢᱟᱱᱮ ᱮᱠᱫᱚᱢ ᱟᱹᱲᱤᱥ ᱜᱮ ᱵᱩᱡᱷᱟᱹᱜ ᱠᱟᱱᱟ᱾ ᱟᱨᱮ ᱤᱭᱟᱹᱭᱮᱫ ᱛᱤᱧᱟᱹ, ᱵᱟᱵᱟᱭ ᱰᱤᱥᱴᱟᱵ ᱤᱧ ᱠᱟᱱᱟ ᱟᱨᱠᱤ, ᱥᱟᱵ ᱵᱟᱲᱟᱭᱮᱫᱟᱭ, ᱤᱭᱟᱹᱭᱮᱫᱟᱭ, ᱟᱨᱮ ᱠᱚᱭᱚᱜ ᱵᱟᱲᱟᱭᱮᱫᱟ᱾ ᱟᱡ ᱮ ᱪᱤᱠᱟᱹᱭᱟ ᱵᱟᱭ ᱪᱤᱠᱟᱹᱭᱟ, ᱢᱮᱛᱟᱭ ᱠᱟᱹᱱᱟᱹᱧ, "ᱚᱱᱛᱮ ᱨᱮ ᱥᱟᱵ ᱢᱮ, ᱚᱱᱛᱮ᱾" ᱛᱚ ᱚᱱᱟ ᱯᱚᱨᱮ ᱢᱮᱛᱟᱫᱤᱧ, "ᱯᱷᱳᱱ ᱟᱹᱜᱩᱭ ᱢᱮ", ᱯᱷᱳᱱᱮ ᱟᱹᱜᱩ ᱟᱹᱫᱤᱧᱟ᱾ ᱟᱨ ᱱᱚᱜᱼᱚᱭ ᱱᱤᱛᱚᱜ ᱫᱚ ᱧᱤᱫᱟᱹ ᱟᱠᱟᱱᱟ, ᱫᱟᱠᱟ ᱤᱧ ᱫᱩᱧ ᱡᱚᱢ ᱟᱠᱟᱫᱟ, ᱵᱟᱵᱟ ᱦᱚᱸᱭ ᱡᱚᱢ ᱟᱠᱟᱫᱟ, ᱵᱟᱵᱟ, ᱟᱡ ᱵᱟᱵᱟ ᱵᱟᱹᱠᱤ ᱢᱮᱱᱟᱭᱟ᱾ ᱟᱨ ᱮᱛᱚ ᱩᱫᱽᱜᱟᱹᱨ ᱠᱟᱱᱟ, ᱡᱚᱢ ᱠᱟᱛᱮ ᱵᱷᱟᱜᱮ ᱵᱟᱭ ᱵᱩᱡᱷᱟᱹᱜ ᱠᱟᱱᱟ, ᱯᱟᱝᱠᱷᱟ ᱞᱟᱛᱟᱨ ᱨᱮᱦᱚᱸ ᱞᱚᱞᱚ ᱜᱮ ᱦᱚᱭ, ᱵᱷᱟᱜᱮ ᱜᱮ ᱵᱟᱭ ᱵᱩᱡᱷᱟᱹᱜ ᱠᱟᱱᱟ᱾ ᱵᱟᱵᱟ ᱟᱡ ᱵᱟᱵᱟ ᱛᱤᱨᱮ ᱱᱟᱜ ᱠᱷᱟᱱᱮ ᱡᱚᱢ ᱮᱫᱟ᱾ ᱫᱟᱠᱟ ᱵᱟᱹᱧ ᱩᱫᱩᱜ ᱟᱠᱟᱫ ᱯᱮᱭᱟ, ᱩᱫᱩᱜ ᱟᱯᱮ ᱜᱮ᱾ ᱦᱚᱸᱜᱼᱚᱭ ᱱᱚᱸᱰᱮ ᱫᱟᱠᱟ, ᱢᱤᱫ ᱦᱚᱲ ᱫᱟᱠᱟ ᱡᱚᱢ ᱜᱮ ᱢᱮᱱᱟᱜᱼᱟ ᱱᱤᱛᱚᱜ ᱫᱚ, ᱟᱹᱞᱤᱧ ᱫᱚᱞᱤᱧ ᱡᱚᱢ ᱟᱠᱟᱫᱟ᱾ ᱟᱨ ᱱᱚᱛᱮ ᱨᱮ ᱢᱮᱱᱟᱜᱼᱟ ᱟᱲᱟᱜ ᱵᱷᱟᱹᱡᱤ, ᱟᱨ ᱚᱱᱟ ᱯᱮ ᱧᱮᱞ ᱮᱫᱟ, ᱚᱸᱰᱮ ᱫᱚ ᱜᱩᱰᱩ ᱠᱚ ᱵᱷᱩᱜᱟᱹᱜ ᱟᱠᱟᱫᱟ, ᱪᱮᱫ ᱞᱮᱠᱟ ᱜᱩᱰᱩ ᱠᱚ ᱡᱚᱢ ᱮᱫᱟ᱾ ᱦᱳᱭ, ᱟᱲᱟᱜ ᱵᱷᱟᱹᱡᱤ ᱠᱟᱹᱴᱤᱡ ᱪᱩᱞᱩᱝ ᱤᱧ ᱫᱚᱦᱚ ᱠᱟᱫᱮᱭᱟ, ᱢᱟᱱᱮ ᱧᱤᱫᱟᱹ ᱡᱚᱢ ᱫᱚ ᱠᱟᱹᱴᱤᱡ ᱪᱩᱞᱩᱝ ᱜᱮ ᱤᱥᱤᱱ ᱦᱩᱭᱩᱜᱼᱟ᱾ ᱟᱨ ᱱᱚᱜᱼᱚ ᱱᱚᱰᱮ ᱫᱟᱹᱞ ᱨᱟᱥᱮ ᱢᱮᱱᱟᱜᱼᱟ᱾ ᱟᱨ ᱪᱮᱫ ᱤᱧ ᱞᱟᱹᱭᱟ, ᱜᱩᱰᱩ ᱮᱛᱚ ᱠᱚ ᱵᱟᱡᱮ ᱜᱮᱭᱟ, ᱦᱟᱱᱮ ᱧᱮᱞ ᱯᱮ ᱚᱸᱰᱮ ᱪᱮᱫ ᱞᱮᱠᱟ ᱠᱚ ᱵᱷᱩᱜᱟᱹᱜ ᱟᱠᱟᱫᱟ᱾ ᱡᱷᱚᱛᱚ ᱠᱤᱪᱷᱩ ᱠᱚ ᱚᱱᱠᱟ ᱛᱚᱪᱱᱚᱪ ᱪᱟᱵᱟᱭᱮᱫ ᱛᱟᱞᱮᱭᱟ᱾ ᱱᱚᱰᱮ ᱟᱹᱰᱤ ᱠᱤᱪᱷᱩᱧ ᱫᱚᱦᱚ ᱞᱮᱫᱟ, ᱡᱷᱚᱛᱚᱧ ᱥᱟᱦᱟ ᱟᱠᱟᱫᱟ ᱜᱩᱰᱩ ᱡᱟᱞᱟᱛᱮ᱾ ᱟᱨ ᱵᱷᱤᱰᱤᱭᱳ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾